ᱥᱟᱱᱟᱢ ᱠᱚ ᱡᱚᱦᱟᱨ ᱜᱮ᱾ ᱟᱨ SWS ᱨᱮ ᱟᱯᱮ ᱥᱟᱱᱟᱢ ᱠᱚ ᱫᱚᱥᱨᱟ ᱠᱟᱨᱛᱮ ᱥᱟᱹᱜᱩᱱ ᱫᱟᱨᱟᱢ ᱵᱟᱲᱟᱭ ᱦᱚᱪᱚ ᱦᱩᱭᱩᱜ ᱠᱟᱱᱟ᱾ ᱟᱨ ᱛᱮᱦᱮᱧᱟᱜ ᱮᱯᱤᱥᱳᱰ ᱨᱮᱫᱚ ᱟᱵᱚ ᱥᱟᱢᱟᱝ ᱨᱮᱠᱤᱱ ᱯᱟᱨᱯᱷᱚᱨᱢᱟ ᱵᱷᱤᱢᱟ ᱥᱚᱨᱮᱱ ᱜᱚᱢᱠᱮ ᱛᱤᱠᱤᱱ᱾ ᱦᱳᱭ, ᱟᱫᱚ ᱫᱮᱞᱟᱝ ᱵᱟᱝ ᱵᱤᱞᱚᱢ ᱠᱟᱛᱮ ᱮᱛᱚᱦᱚᱵ ᱞᱮᱜᱮ ᱵᱚᱱ᱾ ᱛᱚ ᱡᱚᱦᱟᱨ ᱜᱮ ᱜᱚᱢᱠᱮ᱾ ᱡᱚᱦᱟᱨ ᱜᱮ, ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱛᱚ ᱪᱮᱫ ᱞᱮᱠᱟ ᱢᱮᱱᱟᱜ ᱵᱤᱱᱟ, ᱢᱟ ᱞᱟᱹᱭ ᱞᱮᱵᱤᱱ? ᱟᱹᱰᱤ ᱵᱷᱟᱹᱜᱤ, ᱟᱹᱰᱤ ᱨᱟᱹᱥᱠᱟᱹ ᱟᱨ ᱟᱹᱰᱤ ᱮᱠᱥᱟᱭᱴᱮᱰ ᱢᱮᱱᱟᱜ ᱞᱤᱧᱟ ᱟᱹᱵᱤᱱ ᱥᱟᱞᱟᱜ ᱱᱚᱝᱠᱟ ᱧᱟᱯᱟᱢᱚᱜ ᱞᱟᱹᱜᱤᱫ ᱛᱮ᱾ ᱛᱚ ᱱᱚᱣᱟ ᱛᱤᱥ ᱨᱮᱦᱚᱸ ᱢᱟᱱᱮ ᱢᱤᱫᱴᱤᱡ ᱟᱹᱰᱤ ᱜᱟᱱ ᱢᱟᱱᱮ ᱢᱟᱲᱟᱝ ᱠᱷᱚᱱ ᱟᱹᱰᱤ ᱜᱟᱱ ᱜᱮ ᱱᱚᱝᱠᱟ ᱟᱹᱰᱤ ᱟᱸᱥ ᱛᱟᱦᱮᱸ ᱠᱟᱱᱟ ᱠᱤ ᱟᱹᱵᱤᱱ ᱥᱟᱞᱟᱜ ᱡᱟᱦᱟᱸ ᱛᱤᱥ ᱨᱮ ᱧᱮᱯᱮᱞ ᱧᱟᱯᱟᱢ ᱦᱩᱭᱩᱜᱼᱟ᱾ ᱛᱚ ᱱᱚᱝᱠᱟᱱᱟᱜ ᱢᱤᱫᱴᱤᱡ ᱥᱩᱡᱳᱜᱽ ᱵᱤᱱ ᱠᱨᱤᱭᱮᱴ ᱠᱮᱜᱼᱟ ᱟᱨ ᱛᱮᱦᱮᱧ ᱟᱹᱞᱤᱧ ᱟᱹᱵᱤᱱ ᱥᱟᱢᱱᱮ ᱢᱮᱱᱟᱜ ᱞᱤᱧᱟ, ᱟᱹᱰᱤ ᱮᱠᱥᱟᱭᱴᱮᱰ ᱞᱤᱧ ᱵᱩᱡᱷᱟᱹᱣᱟ᱾ ᱟᱹᱰᱤ ᱱᱟᱯᱟᱭ, ᱟᱹᱰᱤ ᱨᱟᱹᱥᱠᱟᱹ ᱠᱟᱛᱷᱟ᱾ ᱵᱷᱟᱹᱜᱤ ᱠᱟᱱᱟ, ᱚᱱᱟ ᱢᱟ ᱦᱩᱭᱩᱜ ᱨᱮᱱᱟᱜ ᱜᱮ ᱛᱟᱦᱮᱸ ᱠᱟᱱᱟ᱾ ᱮᱴᱟᱜ ᱠᱚᱣᱟᱜ ᱦᱚᱸ ᱱᱚᱝᱠᱟ ᱠᱚᱢᱯᱤᱴᱤᱥᱚᱱ ᱠᱚ ᱦᱩᱭᱩᱜ ᱠᱟᱱᱟ, ᱟᱵᱚᱣᱟᱜ ᱪᱮᱫᱟᱜ ᱵᱟᱝ ᱦᱩᱭᱩᱜᱼᱟ, ᱵᱟᱝ ᱥᱮ? ᱟᱫᱚ ᱠᱟᱹᱴᱤᱡ ᱟᱵᱚᱨᱮᱱ ᱚᱰᱤᱭᱮᱱᱥ ᱠᱚ, ᱢᱟᱱᱮ ᱟᱹᱵᱤᱱ ᱤᱫᱤ ᱠᱟᱛᱮ ᱠᱟᱹᱴᱤᱡ ᱟᱹᱵᱤᱱᱟᱜ ᱩᱯᱨᱩᱢ ᱦᱩᱰᱤᱧ ᱢᱟᱪᱷᱟᱛᱮ ᱵᱟᱰᱟᱭ ᱦᱚᱪᱚ ᱠᱚᱵᱤᱱ᱾ ᱡᱚᱦᱟᱨ ᱜᱮ, ᱟᱹᱞᱤᱧ ᱵᱷᱤᱢᱟ ᱥᱚᱨᱮᱱ᱾ ᱟᱹᱞᱤᱧᱟᱜ ᱠᱣᱟᱞᱤᱯᱷᱤᱠᱮᱥᱚᱱ ᱫᱚ ᱞᱟᱹᱭ ᱞᱮᱠᱷᱟᱱ ᱜᱨᱮᱡᱩᱭᱮᱥᱚᱱ, ᱢᱮᱱᱫᱚ ᱵᱮᱪᱮᱞᱟᱨ ᱚᱯᱷ ᱵᱤᱡᱽᱱᱮᱥ ᱮᱰᱢᱤᱱᱤᱥᱴᱨᱮᱥᱚᱱ᱾ ᱟᱪᱪᱷᱟ, ᱟᱪᱪᱷᱟ᱾ ᱱᱚᱣᱟ ᱠᱳᱨᱳᱱᱟ ᱢᱟᱲᱟᱝ ᱨᱮ ᱠᱚᱢᱯᱞᱤᱴ ᱦᱩᱭ ᱠᱟᱱᱟ᱾ ᱛᱚ ᱟᱫᱚ ᱱᱤᱛᱚᱜ ᱢᱟ ᱡᱮᱦᱮᱛᱩ ᱠᱳᱨᱳᱱᱟ ᱪᱟᱹᱞᱩ ᱠᱟᱱᱟ, ᱚᱱᱟ ᱠᱷᱟᱹᱛᱤᱨ ᱛᱮ ᱟᱫᱚ ᱦᱟᱸᱜ ᱯᱟᱲᱦᱟᱣ ᱠᱚᱫᱚ ᱵᱚᱱᱫ ᱦᱟᱛᱟᱲ ᱠᱟᱱᱟ᱾ ᱛᱚ ᱱᱚᱝᱠᱟ ᱜᱮ ᱵᱷᱩᱵᱽᱱᱮᱥᱚᱨ ᱨᱮ ᱢᱮᱱᱟᱜ ᱞᱤᱧᱟ, ᱯᱟᱨᱴ ᱴᱟᱭᱤᱢ ᱞᱤᱧ ᱠᱟᱹᱢᱤ ᱠᱟᱱᱟ ᱟᱨ ᱱᱚᱝᱠᱟ ᱧᱮᱞ ᱵᱟᱲᱟ ᱦᱩᱭᱩᱜ ᱠᱟᱱ ᱜᱮᱭᱟ ᱯᱟᱲᱦᱟᱣ ᱠᱚᱦᱚᱸ᱾ ᱟᱪᱪᱷᱟ, ᱟᱹᱰᱤ ᱵᱮᱥ᱾ ᱟᱪᱪᱷᱟ, ᱟᱫᱚ ᱠᱟᱹᱴᱤᱡ ᱵᱟᱰᱟᱭ ᱥᱟᱱᱟ ᱠᱟᱱᱟ, ᱛᱟᱦᱚᱞᱮ ᱥᱮᱨᱮᱧ ᱨᱮ ᱨᱟᱹᱥᱠᱟᱹ ᱫᱚ ᱪᱮᱫ ᱞᱮᱠᱟᱛᱮ ᱵᱮᱱᱟᱣ ᱮᱱᱟ, ᱥᱮ ᱪᱮᱫ ᱞᱮᱠᱟ ᱨᱮ ᱩᱭᱦᱟᱹᱨ ᱮᱱᱟ ᱡᱮ ᱵᱟᱝᱟ ᱥᱮᱨᱮᱧ ᱠᱚᱦᱚᱸ ᱥᱮᱨᱮᱧ ᱵᱟᱲᱟ ᱦᱩᱭᱩᱜᱼᱟ? ᱥᱮᱨᱮᱧ ᱨᱮᱫᱚ ᱤᱧ ᱫᱚ ᱟᱹᱰᱤ ᱢᱟᱲᱟᱝ ᱠᱷᱚᱱ ᱜᱮ ᱢᱚᱱᱮ ᱢᱮᱱᱟᱜ ᱛᱤᱧᱟᱹ ᱥᱮᱨᱮᱧ, ᱟᱨ ᱢᱟᱱᱮ ᱥᱮᱨᱮᱧ ᱫᱚ ᱤᱧ ᱫᱚ ᱥᱚᱵ ᱜᱷᱟᱹᱲᱤ ᱜᱤᱧ ᱥᱮᱨᱮᱧᱟ, ᱢᱚᱱᱮ ᱨᱮ, ᱟᱨ ᱱᱚᱝᱠᱟ ᱢᱟᱱᱮ ᱡᱟᱦᱟᱸ ᱥᱮᱨᱮᱧ ᱜᱮ ᱟᱸᱡᱚᱢ ᱛᱮ ᱢᱟᱱᱮ ᱠᱩᱥᱤ ᱜᱤᱧ ᱢᱮᱱᱟ, ᱥᱮᱨᱮᱧ ᱫᱚ ᱟᱹᱰᱤ ᱠᱩᱥᱤᱧ ᱵᱩᱡᱷᱟᱹᱣᱟ, ᱢᱟᱱᱮ ᱥᱮᱨᱮᱧ ᱫᱚᱧ ᱥᱤᱵᱤᱞᱟᱜ ᱜᱮᱭᱟ᱾ ᱢᱟᱱᱮ ᱥᱠᱩᱞ ᱞᱟᱭᱤᱯᱷ ᱠᱷᱚᱱᱟᱜ ᱜᱮ? ᱥᱠᱩᱞ ᱞᱟᱭᱤᱯᱷ ᱠᱷᱚᱱ ᱜᱮ, ᱦᱚᱸ, ᱢᱟᱲᱟᱝ ᱠᱷᱚᱱ ᱜᱮ᱾ ᱟᱪᱪᱷᱟ, ᱟᱹᱰᱤ ᱵᱮᱥ, ᱟᱹᱰᱤ ᱵᱮᱥ᱾ ᱟᱫᱚ ᱚᱱᱟ ᱠᱷᱟᱹᱛᱤᱨ ᱡᱮᱦᱮᱛᱩ ᱱᱚᱝᱠᱟᱱ ᱯᱨᱳᱜᱨᱟᱢ ᱟᱹᱵᱤᱱ ᱵᱤᱱ ᱞᱟᱹᱭ ᱠᱮᱫ, ᱟᱫᱚᱧ ᱞᱟᱹᱭᱟ ᱦᱟᱯᱮ ᱠᱟᱹᱴᱤᱡ ᱯᱟᱨᱴᱤᱥᱤᱯᱮᱴ ᱦᱩᱭ ᱞᱮᱱ ᱜᱮ᱾ ᱟᱹᱰᱤ ᱱᱟᱯᱟᱭ᱾ ᱦᱳᱭ, ᱡᱮᱦᱮᱛᱩ ᱟᱹᱵᱤᱱᱟᱜ ᱥᱮᱨᱮᱧ ᱤᱧ ᱟᱸᱡᱚᱢ ᱠᱮᱫ ᱨᱮ ᱢᱤᱫᱴᱟᱝ ᱟᱞᱟᱜᱽ ᱢᱤᱫᱴᱟᱝ ᱡᱤᱱᱤᱥ ᱤᱧ ᱱᱳᱴᱤᱥ ᱠᱮᱜᱼᱟ, ᱡᱟᱦᱟᱸ ᱠᱚ ᱢᱮᱛᱟᱜ ᱠᱟᱱᱟ ᱢᱟᱱᱮ ᱰᱮᱰᱤᱠᱮᱥᱚᱱ ᱥᱮ ᱵᱟᱝᱠᱷᱟᱱ ᱠᱚᱱᱯᱷᱤᱰᱮᱱᱥ, ᱟᱨ ᱥᱟᱶᱛᱮ ᱥᱮᱨᱮᱧ ᱢᱟ ᱱᱟᱯᱟᱭ ᱠᱟᱱ ᱜᱮᱭᱟ᱾ ᱟᱫᱚ ᱠᱤᱪᱷᱩ ᱜᱟᱱ ᱡᱤᱱᱤᱥ ᱤᱧ ᱧᱮᱞ ᱟᱠᱟᱫ, ᱡᱟᱦᱟᱸ ᱛᱤᱧ ᱵᱷᱟᱹᱵᱤ ᱟᱠᱟᱫ ᱵᱟᱝᱟ ᱟᱹᱵᱤᱱ ᱥᱤᱞᱮᱠᱴ ᱫᱚᱨᱠᱟᱨ᱾ ᱟᱫᱚ ᱴᱷᱤᱠ ᱜᱮᱭᱟ, ᱡᱟᱹᱥᱛᱤ ᱵᱟᱞᱟᱝ ᱫᱮᱨᱤᱭᱟ, ᱢᱟᱲᱟᱝ ᱥᱮᱨᱮᱧ, ᱢᱟᱱᱮ ᱥᱮᱨᱮᱧ ᱵᱚᱱ ᱧᱮᱞ ᱞᱮᱜᱮ᱾ ᱦᱮᱸ, ᱴᱷᱤᱠ᱾ ᱫᱮᱞᱟᱝ ᱛᱟᱦᱞᱮ ᱮᱛᱚᱦᱚᱵ ᱛᱟᱵᱚᱱ ᱢᱮ᱾ ᱛᱤᱱᱟᱹᱜ ᱠᱩᱠᱢᱩ ᱢᱚᱱᱮ ᱨᱮ, ᱩᱠᱩ ᱠᱩᱢᱵᱽᱲᱩ ᱠᱚᱞᱮ ᱨᱮ, ᱛᱤᱱᱟᱹᱜ ᱠᱩᱠᱢᱩ ᱢᱚᱱᱮ ᱨᱮ, ᱩᱠᱩ ᱠᱩᱢᱵᱽᱲᱩ ᱠᱚᱞᱮ ᱨᱮ, ᱜᱩᱸᱜᱩᱫ ᱢᱮ ᱫᱮᱞᱟ ᱜᱟᱛᱮ ᱨᱮ, ᱠᱩᱥᱤᱛᱮ ᱟᱢ ᱫᱚ ᱤᱧ ᱨᱮ ᱜᱩᱸᱜᱩᱫ ᱢᱮ ᱫᱮᱞᱟ ᱜᱟᱛᱮ ᱨᱮ, ᱠᱩᱥᱤᱛᱮ ᱟᱢ ᱫᱚ ᱤᱧ ᱨᱮ᱾ ᱨᱟᱹᱥᱠᱟᱹᱭᱟᱹᱧ ᱟᱢᱟᱛᱮ, ᱠᱩᱠᱢᱩ ᱛᱮ ᱥᱚᱛᱮ ᱛᱮ, ᱞᱟᱹᱭ ᱥᱟᱱᱟᱧ ᱚᱱᱟᱛᱮ, ᱟᱢ ᱫᱚ ᱨᱮ ᱤᱧᱤᱡ ᱜᱮ᱾ ᱨᱟᱹᱥᱠᱟᱹᱭᱟᱹᱧ ᱟᱢᱟᱛᱮ, ᱠᱩᱠᱢᱩ ᱛᱮ ᱥᱚᱛᱮ ᱛᱮ, ᱞᱟᱹᱭ ᱥᱟᱱᱟᱧ ᱚᱱᱟᱛᱮ, ᱟᱢ ᱫᱚ ᱨᱮ ᱤᱧᱤᱡ ᱜᱮ᱾ ᱜᱩᱸᱜᱩᱫ ᱢᱮ ᱫᱮᱞᱟ ᱜᱟᱛᱮ ᱨᱮ, ᱠᱩᱥᱤᱛᱮ ᱟᱢ ᱫᱚ ᱤᱧ ᱨᱮ᱾ ᱜᱩᱸᱜᱩᱫ ᱢᱮ ᱫᱮᱞᱟ ᱜᱟᱛᱮ ᱨᱮ, ᱠᱩᱥᱤᱛᱮ ᱟᱢ ᱫᱚ ᱤᱧ ᱨᱮ᱾ ᱢᱟᱥᱮ ᱜᱚ ᱚᱠᱟᱛᱮ, ᱤᱧ ᱫᱚ ᱪᱮᱫ ᱟᱥᱟᱛᱮ ᱦᱮᱡ ᱮᱱᱟᱹᱧ ᱥᱩᱨ ᱛᱮ, ᱵᱟᱹᱧ ᱵᱟᱲᱟᱭ ᱪᱤᱠᱟᱹᱛᱮ᱾ ᱢᱟᱥᱮ ᱜᱚ ᱚᱠᱟᱛᱮ, ᱤᱧ ᱫᱚ ᱪᱮᱫ ᱟᱥᱟᱛᱮ ᱦᱮᱡ ᱮᱱᱟᱹᱧ ᱥᱩᱨ ᱛᱮ, ᱵᱟᱹᱧ ᱵᱟᱲᱟᱭ ᱪᱤᱠᱟᱹᱛᱮ᱾ ᱜᱩᱸᱜᱩᱫ ᱢᱮ ᱫᱮᱞᱟ ᱜᱟᱛᱮ ᱨᱮ, ᱠᱩᱥᱤᱛᱮ ᱟᱢ ᱫᱚ ᱤᱧ ᱨᱮ᱾ ᱜᱩᱸᱜᱩᱫ ᱢᱮ ᱫᱮᱞᱟ ᱜᱟᱛᱮ ᱨᱮ, ᱠᱩᱥᱤᱛᱮ ᱟᱢ ᱫᱚ ᱤᱧ ᱨᱮ᱾ ᱛᱤᱱᱟᱹᱜ ᱠᱩᱠᱢᱩ ᱢᱚᱱᱮ ᱨᱮ, ᱩᱠᱩ ᱠᱩᱢᱵᱽᱲᱩ ᱠᱚᱞᱮ ᱨᱮ᱾ ᱛᱤᱱᱟᱹᱜ ᱠᱩᱠᱢᱩ ᱢᱚᱱᱮ ᱨᱮ, ᱩᱠᱩ ᱠᱩᱢᱵᱽᱲᱩ ᱠᱚᱞᱮ ᱨᱮ᱾ ᱜᱩᱸᱜᱩᱫ ᱢᱮ ᱫᱮᱞᱟ ᱜᱟᱛᱮ ᱨᱮ, ᱠᱩᱥᱤᱛᱮ ᱟᱢ ᱫᱚ ᱤᱧ ᱨᱮ᱾ ᱜᱩᱸᱜᱩᱫ ᱢᱮ ᱫᱮᱞᱟ ᱜᱟᱛᱮ ᱨᱮ, ᱠᱩᱥᱤᱛᱮ ᱟᱢ ᱫᱚ ᱤᱧ ᱨᱮ᱾ ᱜᱩᱸᱜᱩᱫ ᱢᱮ ᱫᱮᱞᱟ ᱜᱟᱛᱮ ᱨᱮ, ᱠᱩᱥᱤᱛᱮ ᱟᱢ ᱫᱚ ᱤᱧ ᱨᱮ᱾ ᱟᱹᱰᱤ ᱱᱟᱯᱟᱭ, ᱟᱹᱰᱤ ᱪᱮᱦᱨᱟ᱾ ᱟᱫᱚ ᱱᱚᱣᱟ ᱥᱮᱨᱮᱧ ᱨᱮ ᱡᱟᱦᱟᱸ ᱵᱷᱟᱸᱡᱽ ᱠᱚ, ᱵᱷᱟᱸᱡᱽ ᱠᱚᱫᱚ ᱵᱮᱥ ᱜᱮᱢ ᱠᱚᱨᱟᱣᱮᱫᱼᱟ᱾ ᱠᱟᱹᱴᱤᱡ ᱠᱟᱹᱴᱤᱡ ᱡᱟᱦᱟᱸ ᱡᱟᱦᱟᱸ ᱟᱱᱟᱴ, ᱢᱟᱱᱮ ᱚᱵᱷᱟᱵ ᱛᱟᱦᱮᱸ ᱫᱚᱦᱚᱜ ᱠᱟᱱᱟ, ᱚᱱᱟ ᱡᱮᱢᱚᱱ ᱥᱴᱟᱨᱴᱤᱝ ᱠᱚᱨᱮ ᱠᱤᱪᱷᱩ ᱜᱟᱱ ᱱᱳᱴ ᱨᱮᱱᱟᱜ ᱠᱟᱹᱴᱤᱡ ᱠᱟᱹᱴᱤᱡ ᱵᱮᱯᱟᱨ ᱛᱟᱦᱮᱱ ᱠᱟᱱᱟ, ᱚᱱᱟ ᱡᱤᱱᱤᱥ ᱠᱚ, ᱚᱱᱟ ᱫᱚ ᱡᱚᱠᱷᱚᱱ ᱜᱮ ᱯᱨᱮᱠᱴᱤᱥ ᱨᱮ ᱦᱤᱡᱩᱜᱼᱟ, ᱚᱱᱟ ᱠᱚᱫᱚ ᱠᱞᱤᱭᱟᱨᱚᱜᱼᱟ᱾ ᱵᱟᱹᱠᱤ ᱡᱟᱦᱟᱸ ᱟᱹᱵᱤᱱᱟᱜ ᱥᱮᱨᱮᱧ ᱨᱮᱭᱟᱜ ᱥᱴᱨᱟᱠᱪᱟᱨ ᱢᱮᱱᱟᱜᱼᱟ, ᱢᱟᱱᱮ ᱦᱚᱴᱚᱜ ᱨᱮᱱᱟᱜ ᱵᱷᱟᱸᱡᱽ ᱨᱮᱱᱟᱜ ᱥᱴᱨᱟᱠᱪᱟᱨ ᱢᱮᱱᱟᱜᱼᱟ, ᱚᱱᱟ ᱫᱚ ᱟᱹᱰᱤ ᱱᱟᱯᱟᱭ ᱛᱟᱹᱵᱤᱱᱟ᱾ ᱢᱟᱱᱮ ᱚᱱᱟ ᱜᱮ ᱠᱟᱹᱢᱤ ᱨᱮ ᱞᱟᱜᱟᱣ ᱠᱟᱛᱮ ᱛᱤᱱᱟᱹᱜ ᱡᱩᱫᱤ ᱛᱟᱭᱚᱢ ᱫᱟᱨᱟᱢ ᱯᱨᱮᱠᱴᱤᱥ ᱜᱟᱱᱚᱜᱼᱟ, ᱟᱹᱰᱤ ᱮᱴᱟᱜ ᱡᱟᱭᱜᱟ ᱨᱮ ᱦᱤᱡᱩᱜᱼᱟ, ᱟᱹᱰᱤ ᱵᱷᱟᱹᱜᱤ ᱡᱟᱭᱜᱟ ᱨᱮ ᱦᱤᱡᱩᱜᱼᱟ᱾ ᱟᱨ ᱢᱤᱫᱴᱟᱝ ᱯᱞᱟᱥ ᱯᱚᱭᱮᱱᱴ ᱢᱮᱱᱟᱜ ᱛᱟᱵᱤᱱᱟ, ᱚᱱᱟ ᱦᱩᱭᱩᱜ ᱠᱟᱱᱟ ᱟᱲᱟᱝ, ᱟᱲᱟᱝ ᱴᱟᱜ ᱱᱟᱯᱟᱭᱟ᱾ ᱤᱧ ᱵᱟᱲᱟᱭ ᱫᱟᱲᱮᱭᱟᱜ ᱠᱟᱱ ᱜᱮᱭᱟ, ᱱᱚᱣᱟ ᱫᱚ ᱮᱠᱪᱩᱭᱮᱞᱤ ᱴᱟᱴᱠᱟ ᱫᱷᱟᱨᱟ ᱧᱟᱢ ᱞᱮᱫᱟ, ᱟᱫᱚ ᱟᱹᱞᱤᱧ ᱦᱚᱸ ᱢᱟᱱᱮ ᱥᱚᱢᱚᱭ ᱵᱟᱭ ᱧᱟᱢ ᱞᱮᱫᱟ, ᱤᱧ ᱞᱟᱹᱭᱫᱟ ᱱᱚᱣᱟ ᱯᱨᱮᱠᱴᱤᱥ ᱫᱷᱟᱨᱟ ᱧᱚᱜ ᱜᱮ, ᱢᱟᱲᱟᱝ ᱠᱚᱨᱮ ᱠᱷᱚᱱ ᱞᱤᱧ ᱥᱮᱨᱮᱧ ᱵᱟᱲᱟ ᱟᱠᱟᱫᱟ, ᱟᱫᱚ ᱤᱧ ᱟᱨ ᱦᱳᱭ, ᱟᱫᱚ ᱡᱟᱦᱟᱸ ᱜᱮ, ᱛᱮᱦᱮᱧ ᱡᱮᱦᱮᱛᱩ ᱱᱚᱣᱟ ᱯᱞᱟᱴᱯᱷᱚᱨᱢ ᱨᱮ ᱫᱩᱲᱩᱵ ᱧᱟᱯᱟᱢ ᱟᱠᱟᱱ ᱨᱮ ᱡᱟᱦᱟᱱᱟᱜ ᱡᱩᱫᱤ ᱵᱟᱨ ᱠᱟᱛᱷᱟ ᱞᱟᱹᱭ ᱥᱟᱱᱟ ᱵᱤᱱ ᱠᱷᱟᱱ ᱞᱟᱹᱭ ᱫᱟᱲᱮᱭᱟᱜᱼᱟ ᱵᱤᱱ᱾ ᱦᱳᱭ, ᱟᱫᱚ ᱞᱟᱹᱭ ᱨᱮᱭᱟᱜ ᱫᱚ ᱱᱚᱣᱟ ᱜᱮ ᱠᱤ ᱟᱹᱵᱤᱱ ᱜᱮ ᱟᱹᱰᱤ ᱟᱹᱰᱤ ᱥᱟᱨᱦᱟᱣ, ᱪᱮᱫᱟᱜ ᱥᱮ ᱱᱚᱝᱠᱟᱱ ᱢᱤᱫᱴᱤᱡ ᱵᱷᱟᱹᱜᱤ ᱚᱯᱚᱨᱪᱩᱱᱤᱴᱤ ᱵᱤᱱ ᱮᱢᱟ ᱞᱮ ᱠᱟᱱᱟ ᱟᱞᱮ ᱠᱚ ᱡᱟᱦᱟᱸᱭ ᱠᱤ ᱠᱚᱲᱟ ᱨᱮ, ᱟᱞᱮ ᱞᱮᱠᱟᱱ ᱡᱟᱦᱟᱸᱭ ᱠᱚ ᱱᱚᱝᱠᱟ ᱢᱮᱱᱟᱜ ᱠᱚᱣᱟ, ᱡᱟᱦᱟᱸᱭ ᱠᱚ ᱢᱟᱲᱟᱝ ᱞᱟᱹᱜᱤᱫ ᱥᱮᱱᱚᱜ ᱥᱟᱱᱟᱭᱮᱫ ᱠᱚᱣᱟ, ᱛᱟᱠᱤ ᱩᱱᱠᱩ ᱦᱚᱨ ᱵᱤᱱ ᱩᱫᱩᱜ ᱟᱠᱚ ᱠᱟᱱᱟ, ᱪᱟᱱᱥ ᱵᱤᱱ ᱮᱢᱟ ᱠᱚ ᱠᱟᱱᱟ, ᱱᱚᱣᱟ ᱜᱮ ᱢᱤᱫᱴᱤᱡ ᱟᱹᱰᱤ ᱢᱟᱨᱟᱝ ᱡᱤᱱᱤᱥ᱾ ᱴᱷᱤᱠ, ᱴᱷᱤᱠ, ᱟᱹᱰᱤ ᱟᱹᱰᱤ ᱥᱟᱨᱦᱟᱣ ᱠᱟᱛᱷᱟ᱾ ᱟᱹᱰᱤ ᱠᱩᱥᱤ ᱵᱩᱡᱷᱟᱹᱜᱼᱟ ᱠᱤ ᱟᱹᱵᱤᱱ ᱱᱚᱝᱠᱟᱱ ᱥᱩᱡᱳᱜᱽ ᱵᱤᱱ ᱮᱢᱟᱫ ᱞᱤᱧᱟ, ᱟᱨ ᱱᱚᱣᱟ ᱜᱮ ᱟᱹᱰᱤ ᱢᱟᱨᱟᱝ ᱡᱤᱱᱤᱥ᱾ ᱛᱟᱭᱚᱢ ᱫᱚ ᱥᱤᱞᱮᱠᱥᱚᱱ ᱵᱟᱝ ᱥᱤᱞᱮᱠᱥᱚᱱ, ᱚᱱᱟ ᱫᱚ ᱯᱟᱨᱯᱷᱚᱨᱢᱮᱱᱥ ᱪᱮᱛᱟᱱ ᱨᱮ ᱰᱤᱯᱮᱱᱰ ᱟᱭ, ᱚᱱᱟ ᱠᱚᱫᱚ ᱟᱹᱞᱤᱧ ᱟᱥᱟ ᱵᱟᱹᱞᱤᱧ ᱫᱚᱦᱚᱭᱟ᱾ ᱴᱷᱤᱠ, ᱟᱹᱰᱤ ᱱᱟᱯᱟᱭ ᱠᱟᱛᱷᱟ, ᱟᱹᱰᱤ ᱵᱷᱟᱹᱜᱤ ᱠᱟᱛᱷᱟ ᱵᱤᱱ ᱞᱟᱹᱭ ᱠᱮᱜᱼᱟ᱾ ᱟᱨ ᱦᱳᱭ, ᱱᱚᱣᱟ ᱫᱚ ᱡᱮ ᱱᱚᱜᱼᱚᱭ ᱡᱮ ᱟᱹᱞᱤᱧ ᱚᱠᱟᱞᱤᱧ ᱠᱟᱹᱢᱤᱭᱮᱫ ᱛᱮ ᱡᱮ ᱚᱱᱟ ᱨᱮᱭᱟᱜ ᱨᱟᱹᱥᱠᱟᱹ ᱥᱮ ᱠᱨᱮᱰᱤᱴ ᱦᱟᱛᱟᱣ ᱨᱮᱱᱟᱜ ᱢᱟᱨᱟᱝ ᱠᱟᱛᱷᱟ ᱵᱟᱝ ᱠᱟᱱᱟ, ᱱᱚᱣᱟ ᱟᱵᱚᱣᱟᱜ ᱞᱟᱹᱠᱛᱤ ᱠᱟᱱᱟ ᱥᱟᱢᱟᱡᱤᱠ ᱵᱷᱟᱵᱽ ᱛᱮᱦᱚᱸ᱾ ᱧᱮᱞᱮᱫᱼᱟ ᱵᱚᱱ ᱱᱤᱛᱚᱜ ᱮᱴᱟᱜ ᱡᱟᱹᱛᱤ ᱠᱚ ᱵᱷᱤᱛᱤᱨ ᱨᱮ ᱡᱟᱦᱟᱸ ᱡᱟᱦᱟᱸ ᱠᱚ ᱢᱟᱱᱮ ᱡᱤᱱᱤᱥ ᱪᱟᱞᱟᱜ ᱠᱟᱱᱟ ᱥᱮ ᱡᱟᱦᱟᱸ ᱤᱢᱯᱨᱩᱵᱷᱢᱮᱱᱴ ᱦᱩᱭᱩᱜ ᱠᱟᱱᱟ, ᱪᱮᱫ ᱞᱮᱠᱟ ᱠᱟᱛᱮ ᱟᱠᱚ ᱠᱚ ᱰᱮᱵᱷᱞᱚᱯᱚᱜ ᱠᱟᱱᱟ, ᱟᱵᱚ ᱚᱱᱟ ᱵᱚᱱ ᱧᱮᱞᱮᱫᱼᱟ ᱫᱷᱟᱨᱮ ᱯᱟᱥᱮ᱾ ᱚᱱᱟ ᱠᱚ ᱧᱮᱞ ᱠᱟᱛᱮ ᱠᱚᱢ ᱥᱮ ᱠᱚᱢ ᱟᱵᱚ ᱥᱟᱱᱛᱟᱲ ᱵᱷᱤᱛᱤᱨ ᱨᱮ ᱱᱚᱣᱟ ᱠᱚ ᱡᱤᱱᱤᱥ ᱦᱚᱸ ᱦᱩᱭᱩᱜ ᱫᱚᱨᱠᱟᱨ᱾ ᱱᱚᱣᱟ ᱠᱚ ᱪᱮᱛᱟᱱ ᱨᱮ ᱟᱨᱦᱚᱸ ᱢᱟᱱᱮ ᱢᱳᱴᱤᱵᱷᱮᱥᱚᱱ ᱦᱤᱡᱩᱜ ᱫᱚᱨᱠᱟᱨ, ᱱᱟᱣᱟ ᱱᱟᱣᱟ ᱜᱤᱫᱽᱨᱟᱹ ᱠᱚ ᱦᱤᱡᱩᱜ ᱫᱚᱨᱠᱟᱨ᱾ ᱱᱚᱣᱟ ᱢᱟ ᱢᱤᱫ ᱯᱟᱦᱴᱟ ᱠᱟᱱᱟ, ᱚᱱᱠᱟ ᱜᱮ ᱟᱨᱦᱚᱸ ᱟᱭᱢᱟ ᱯᱟᱦᱴᱟ ᱢᱮᱱᱟᱜᱼᱟ ᱡᱟᱦᱟᱸ ᱫᱚ ᱠᱟᱹᱢᱤ ᱨᱮᱱᱟᱜ ᱞᱟᱹᱠᱛᱤ ᱢᱮᱱᱟᱜᱼᱟ᱾ ᱛᱮᱦᱮᱧ ᱱᱚᱣᱟ ᱥᱴᱮᱯ ᱦᱟᱛᱟᱣ ᱠᱟᱱᱟ, ᱱᱚᱣᱟ ᱢᱟ ᱞᱟᱦᱟ ᱤᱫᱤ ᱦᱩᱭᱩᱜ ᱜᱮᱭᱟ᱾ ᱟᱨᱦᱚᱸ ᱚᱠᱟ ᱯᱟᱦᱴᱟ ᱠᱚᱨᱮ ᱮᱛᱚᱢ ᱛᱟᱦᱮᱱ ᱠᱟᱱᱟ ᱥᱮ ᱚᱠᱟ ᱠᱚ ᱡᱤᱱᱤᱥ ᱟᱨᱦᱚᱸ ᱠᱚᱨᱟᱣ ᱨᱮᱱᱟᱜ ᱢᱮᱱᱟᱜᱼᱟ, ᱚᱱᱛᱮ ᱦᱚᱸ ᱵᱚᱦᱚᱜ ᱤᱧ ᱞᱟᱜᱟᱣ ᱟᱠᱟᱫ ᱜᱮᱭᱟ᱾ ᱟᱹᱰᱤᱜᱟᱱ ᱯᱨᱚᱡᱮᱠᱴ ᱜᱮ ᱱᱟᱦᱟᱜ ᱚᱱᱠᱟ ᱠᱟᱹᱢᱤ ᱤᱫᱤ ᱨᱮᱱᱟᱜ ᱩᱭᱦᱟᱹᱨ ᱦᱚᱸ ᱢᱮᱱᱟᱜ ᱜᱮᱭᱟ᱾ ᱟᱫᱚ ᱚᱱᱟ ᱵᱷᱤᱛᱤᱨ ᱨᱮ ᱱᱚᱣᱟ ᱦᱚᱸ ᱢᱤᱫᱴᱟᱝ ᱯᱟᱨᱴ ᱠᱟᱱᱟ᱾ ᱛᱚ ᱴᱷᱤᱠ ᱜᱮᱭᱟ, ᱟᱹᱰᱤ ᱱᱟᱯᱟᱭ, ᱟᱹᱵᱤᱱ ᱥᱟᱞᱟᱜ ᱧᱟᱯᱟᱢ ᱠᱟᱛᱮ ᱡᱟᱦᱟᱸ ᱵᱮᱥᱤᱧ ᱵᱩᱡᱷᱟᱹᱣ ᱠᱮᱫᱼᱟ, ᱚᱱᱟ ᱫᱚ ᱦᱩᱭᱩᱜ ᱠᱟᱱᱟ ᱡᱟᱦᱟᱸ ᱠᱚ ᱵᱤᱱ ᱜᱟᱞᱢᱟᱨᱟᱣ ᱠᱮᱫᱼᱟ, ᱟᱹᱰᱤ ᱵᱩᱡᱷᱟᱹᱱᱛᱟᱨ ᱜᱟᱞᱢᱟᱨᱟᱣ᱾ ᱛᱚ ᱴᱷᱤᱠ ᱜᱮᱭᱟ, ᱟᱫᱚ ᱡᱟᱹᱥᱛᱤ ᱵᱟᱞᱟᱝ ᱡᱷᱟᱹᱞᱟ, ᱦᱚᱨ ᱞᱟᱝ ᱠᱷᱟᱴᱚᱭᱟ᱾ ᱟᱪᱪᱷᱟ, ᱢᱟ ᱮᱱᱠᱷᱟᱱ ᱟᱹᱵᱤᱱ ᱦᱚᱸ ᱡᱚᱦᱟᱨ ᱥᱟᱶᱛᱮ ᱥᱟᱱᱟᱢ ᱚᱰᱤᱭᱮᱱᱥ ᱠᱚ ᱟᱵᱚᱨᱮᱱ ᱡᱚᱛᱚ ᱦᱚᱲ ᱜᱮ ᱡᱚᱦᱟᱨ ᱠᱟᱛᱮ ᱱᱚᱰᱮ ᱜᱮ ᱱᱚᱣᱟ ᱯᱨᱳᱜᱨᱟᱢ ᱫᱚ ᱢᱩᱪᱟᱹᱫ ᱮᱫᱟ᱾ ᱟᱹᱰᱤ ᱟᱹᱰᱤ ᱥᱟᱨᱦᱟᱣ᱾